ᱤᱝᱞᱤᱥ ᱛᱮ ᱪᱟ ᱪᱚ ᱯᱤ ᱯᱚ ᱥᱮᱨᱮᱧ ᱢᱮ ᱟᱨ ᱪᱚᱜ ᱡᱚᱝ ᱢᱮ᱾ ᱱᱚᱣᱟ ᱜᱮᱛᱚ ᱵᱨᱤᱴᱤᱥᱟᱜ ᱠᱟᱞᱪᱟᱨ ᱫᱚ᱾ ᱩᱱᱠᱩ ᱴᱷᱮᱱ ᱫᱚ ᱵᱟᱦᱚᱧᱦᱟᱨ ᱨᱮᱭᱟᱜ ᱥᱟᱹᱜᱟᱹᱭ ᱵᱟᱹᱱᱩᱜᱼᱟ᱾ ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟᱣ ᱠᱚ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳ ᱥᱟᱯᱲᱟᱣ ᱠᱟᱛᱮᱧ ᱦᱮᱡ ᱟᱠᱟᱱᱟ᱾ ᱮᱱᱛᱮ ᱪᱟᱞᱟᱣᱮᱱ ᱫᱤᱱ ᱠᱚᱨᱮ ᱯᱟᱨᱴ 1 ᱨᱮᱭᱟᱜ ᱵᱷᱤᱰᱤᱭᱳᱧ ᱮᱢ ᱟᱠᱟᱫ ᱛᱟᱦᱮᱸ ᱠᱟᱱᱟ ᱟᱨ ᱚᱱᱟ ᱨᱮ ᱠᱞᱤᱭᱟᱨ ᱵᱟᱝ ᱦᱩᱭ ᱞᱮᱱᱟ, ᱚᱱᱟ ᱤᱭᱟᱹᱛᱮ ᱟᱨᱦᱚᱸ ᱫᱚᱲᱦᱟ ᱴᱷᱤᱠ ᱚᱱᱠᱟ ᱞᱮᱠᱟ ᱛᱮᱜᱮ ᱟᱨᱦᱚᱸ ᱱᱤᱛᱚᱜ ᱫᱚᱲᱦᱟ ᱟᱨᱦᱚᱸ ᱯᱟᱨᱴ 2 ᱨᱮᱭᱟᱜ ᱵᱷᱤᱰᱤᱭᱳᱧ ᱟᱹᱜᱩ ᱟᱠᱟᱫ ᱛᱟᱵᱚᱱᱟ᱾ ᱟᱨ ᱚᱱᱟ ᱫᱚ ᱨᱤᱯᱞᱟᱭ ᱵᱷᱤᱰᱤᱭᱳ ᱜᱮ᱾ ᱮᱱᱛᱮ ᱢᱳᱦᱚᱱ ᱦᱟᱸᱥᱫᱟ ᱨᱤᱯᱞᱟᱭ ᱮᱢᱟᱭ ᱞᱟᱹᱜᱤᱫ ᱛᱮ ᱟᱨᱦᱚᱸ ᱱᱚᱣᱟ ᱯᱟᱨᱴ 2 ᱨᱮᱧ ᱥᱚᱫᱚᱨᱮᱫ ᱠᱟᱱᱟ᱾ ᱫᱟᱭᱟ ᱠᱟᱛᱮ ᱱᱚᱣᱟ ᱵᱷᱤᱰᱤᱭᱳ ᱡᱩᱫᱤ ᱡᱟᱦᱟᱸᱭ ᱜᱮᱵᱚᱱ ᱧᱮᱞᱮᱫ ᱠᱟᱱ ᱠᱷᱟᱡ, ᱫᱟᱭᱟ ᱠᱟᱛᱮ ᱱᱚᱣᱟ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱞᱟᱹᱜᱤᱫ ᱛᱮᱵᱚᱱ ᱪᱮᱥᱴᱟᱭ ᱢᱟ, ᱟᱨ ᱵᱟᱝᱠᱷᱟᱱ ᱵᱟᱵᱚᱱ ᱵᱩᱡᱷᱟᱹᱣ ᱫᱟᱲᱮᱭᱟᱜᱼᱟ᱾ ᱫᱮᱞᱟ ᱛᱚᱵᱮ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱢ ᱠᱟᱴ ᱵᱚᱦᱚᱜ᱾ ᱟᱨ ᱟᱢ ᱫᱚ ᱪᱤᱞᱤ ᱢᱮᱲᱦᱮᱫ ᱵᱚᱦᱚᱜ ᱡᱮ ᱟᱞᱮ ᱠᱷᱨᱤᱥᱴᱟᱱ ᱦᱚᱲᱟᱜ ᱵᱚᱦᱚᱜ ᱨᱮᱫᱚ ᱪᱮᱫ ᱠᱟᱴ ᱮᱢ ᱧᱮᱞ ᱧᱟᱢᱮᱫ ᱠᱟᱱ ᱛᱟᱞᱮᱭᱟ, ᱚᱱᱟᱛᱮ ᱠᱟᱴ ᱵᱚᱦᱚᱜ ᱢᱮᱛᱟᱣ ᱞᱮ ᱠᱟᱱᱟ? ᱟᱞᱮ ᱫᱚ ᱠᱟᱴ ᱵᱚᱦᱚᱜ ᱫᱚᱞᱮ ᱵᱟᱝ ᱠᱟᱱᱟ, ᱮᱱᱛᱮ ᱟᱞᱮ ᱫᱚ ᱠᱨᱩᱥ ᱜᱚᱜ ᱠᱟᱛᱮ ᱡᱤᱥᱩ ᱢᱟᱹᱥᱤ ᱞᱮ ᱯᱟᱸᱡᱟᱣ ᱠᱟᱫᱮᱭᱟ᱾ ᱛᱚ ᱚᱠᱚᱭ ᱢᱮᱛᱟᱢ ᱠᱟᱱᱟ ᱵᱷᱟᱹᱭ? ᱱᱤᱛ ᱫᱚ ᱚᱠᱚᱭ ᱨᱚᱲᱮᱫ ᱠᱟᱱᱟ ᱛᱚᱵᱮ? ᱪᱮᱫ ᱛᱚᱵᱮ ᱟᱢ ᱵᱟᱵᱟᱭ ᱨᱚᱲᱮᱫ ᱠᱟᱱᱟ? ᱟᱢ ᱛᱮ ᱠᱳᱴ ᱯᱷᱳᱴ ᱦᱚᱨᱚᱜ ᱠᱟᱛᱮ, ᱵᱟᱴ ᱵᱩᱴ ᱦᱚᱨᱚᱜ ᱠᱟᱛᱮ ᱟᱢ ᱜᱤᱨᱡᱟᱹ ᱚᱲᱟᱜ ᱨᱮ ᱵᱟᱯᱞᱟᱜ ᱢᱮ᱾ ᱟᱞᱮ ᱠᱳᱴ ᱯᱷᱳᱴ ᱦᱚᱨᱚᱜ ᱠᱟᱛᱮ ᱜᱤᱨᱡᱟᱹ ᱚᱲᱟᱜ ᱨᱮᱞᱮ ᱵᱟᱯᱞᱟᱜ, ᱟᱨ ᱟᱢ ᱫᱚ ᱪᱮᱫ ᱪᱤᱠᱟᱹᱜ ᱠᱟᱱ ᱛᱟᱢᱟ? ᱟᱞᱮᱭᱟᱜ ᱢᱟᱹᱨᱡᱤ ᱠᱟᱱᱟ, ᱟᱞᱮ ᱞᱮ ᱡᱟᱦᱟᱱᱟᱜ ᱜᱮ ᱪᱤᱠᱟᱹᱭ, ᱟᱞᱮ ᱞᱮ ᱵᱟᱲᱟᱭᱟ, ᱵᱩᱡᱷᱟᱹᱣ? ᱟᱨ ᱟᱞᱮ ᱞᱟᱹᱭ ᱵᱩᱡᱷᱟᱹᱣ ᱟᱞᱮ ᱞᱟᱹᱜᱤᱫ ᱛᱮ, ᱟᱨ ᱟᱢ ᱫᱚᱢ ᱚᱠᱚᱭ ᱠᱟᱱᱟ? ᱫᱟᱜ ᱵᱟᱯᱞᱟ, ᱰᱷᱚᱞ ᱨᱩ, ᱛᱩᱢᱫᱟᱜ, ᱥᱮᱨᱮᱧ ᱴᱮᱨᱮᱧ ᱡᱚᱛᱚ ᱵᱚᱱᱫᱚᱭ ᱢᱮ᱾ ᱫᱟᱜ ᱵᱟᱯᱞᱟ, ᱰᱷᱚᱞ ᱨᱩ, ᱥᱮᱨᱮᱧ ᱴᱮᱨᱮᱧ, ᱱᱚᱣᱟ ᱠᱚ ᱟᱢᱮᱢ ᱢᱟᱱᱟᱭ ᱞᱮᱠᱷᱟᱱ ᱪᱮᱫ ᱟᱢᱟᱜ ᱠᱟᱛᱷᱟ ᱞᱮ ᱟᱸᱡᱚᱢᱟ? ᱤᱝᱞᱤᱥ ᱛᱮ ᱪᱟ ᱪᱚ ᱯᱤ ᱯᱚ ᱥᱮᱨᱮᱧ ᱢᱮ᱾ ᱫᱷᱩᱨ ᱭᱟ, ᱤᱝᱞᱤᱥ ᱛᱮ ᱪᱟ ᱪᱚ ᱯᱤ ᱯᱚᱢ ᱥᱮᱨᱮᱧ ᱦᱚᱪᱚᱭ ᱞᱮᱠᱷᱟᱱ ᱫᱚ ᱟᱞᱮ ᱫᱚᱞᱮ ᱵᱟᱰᱟᱭᱟ ᱵᱚᱞᱮ? ᱟᱢ ᱫᱚᱢ ᱵᱟᱰᱟᱭᱟ ᱵᱟᱝ? ᱟᱢ ᱫᱚ ᱮᱱᱛᱮᱫ ᱢᱟᱦᱟᱥᱚᱭ ᱠᱟᱱ ᱛᱟᱢᱟ, ᱞᱟᱹᱴᱩ ᱢᱟᱦᱟᱥᱚᱭ᱾ ᱟᱢ ᱜᱮ ᱤᱝᱞᱤᱥ ᱛᱮ ᱪᱟ ᱪᱚ ᱯᱤ ᱯᱚ ᱥᱮᱨᱮᱧ ᱢᱮ, ᱟᱫᱚ ᱟᱞᱮᱢ ᱞᱟᱹᱭ ᱟᱞᱮᱭᱟ, ᱮᱱᱛᱮ ᱟᱞᱮ ᱢᱟ ᱵᱟᱞᱮ ᱵᱟᱰᱟᱭᱟ ᱪᱮᱫ ᱞᱮᱠᱟ ᱠᱚ ᱥᱮᱨᱮᱧᱟ᱾ ᱟᱨ ᱪᱚᱜ ᱡᱚᱝ ᱢᱮ᱾ ᱚᱠᱟ ᱞᱮᱠᱟ ᱢᱮᱛᱟᱣᱟᱞᱮ ᱠᱟᱱᱟ ᱭᱟ ᱪᱚᱜ ᱡᱚᱝ ᱢᱮ? ᱢᱟᱥᱮ ᱟᱢ ᱛᱮ ᱪᱚᱜ ᱡᱚᱝᱟᱱ ᱢᱮ ᱟᱪᱪᱷᱟ, ᱛᱚᱵᱮ ᱟᱞᱮ ᱦᱚᱸᱞᱮ ᱟᱢ ᱧᱮᱞ ᱛᱮᱜᱮ ᱞᱮ ᱪᱚᱜ ᱡᱚᱝᱟᱱᱟ᱾ ᱱᱚᱣᱟ ᱜᱮᱛᱚ ᱵᱨᱤᱴᱤᱥᱟᱜ ᱠᱟᱞᱪᱟᱨ ᱫᱚ᱾ ᱟᱞᱮ ᱫᱚ ᱵᱨᱤᱴᱤᱥᱟᱜ ᱠᱟᱞᱪᱟᱨ ᱵᱟᱵᱚᱫ ᱨᱮᱭᱟᱜ ᱫᱚ ᱟᱞᱚᱢ ᱞᱟᱹᱭ ᱵᱟᱲᱟᱣ ᱞᱮᱭᱟ᱾ ᱟᱞᱮ ᱫᱚᱞᱮ ᱥᱟᱱᱛᱟᱞ ᱠᱟᱱᱟ᱾ ᱥᱟᱱᱛᱟᱞ ᱨᱮ ᱟᱹᱨᱤᱪᱟᱹᱞᱤ, ᱰᱚᱵᱚᱜ ᱡᱚᱦᱟᱨ, ᱱᱤᱛᱤ ᱱᱤᱭᱚᱢ ᱡᱚᱛᱚ ᱢᱮᱱᱟᱜ ᱛᱟᱞᱮ ᱜᱮᱭᱟ᱾ ᱚᱱᱟ ᱤᱭᱟᱹᱛᱮ ᱟᱞᱮ ᱫᱚᱞᱮ ᱥᱟᱱᱛᱟᱞ ᱠᱟᱱᱟ᱾ ᱪᱤᱞᱤ ᱟᱢ ᱫᱚᱢ ᱵᱨᱤᱴᱤᱥ ᱠᱟᱱᱟ? ᱚᱱᱟ ᱤᱭᱟᱹᱛᱮ ᱵᱨᱤᱴᱤᱥ ᱨᱮᱭᱟᱜ ᱠᱟᱞᱪᱟᱨ ᱵᱟᱵᱚᱫ ᱨᱮᱭᱟᱜ ᱮᱢ ᱞᱟᱹᱭ ᱞᱮᱠᱷᱟᱱ᱾ ᱵᱟᱦᱚᱧᱦᱟᱨ ᱨᱮᱭᱟᱜ ᱥᱟᱹᱜᱟᱹᱭ ᱵᱟᱹᱱᱩᱜᱼᱟ᱾ ᱟᱨᱮ, ᱩᱱᱠᱩᱣᱟᱜ ᱥᱟᱹᱜᱟᱹᱭ ᱵᱟᱹᱱᱩᱜ ᱪᱚᱣᱟᱱ ᱜᱮ, ᱟᱞᱮᱭᱟᱜ ᱥᱟᱹᱜᱟᱹᱭ ᱛᱷᱚᱨ ᱢᱮᱱᱟᱜᱼᱟ ᱵᱟᱦᱚᱧᱦᱟᱨ ᱥᱟᱹᱜᱟᱹᱭ᱾ ᱪᱮᱫ ᱟᱢ ᱫᱚ ᱩᱱᱠᱩᱣᱟᱜ ᱠᱚᱯᱤᱢ ᱜᱚᱰᱟᱣ ᱠᱟᱫᱟ ᱥᱮ ᱪᱮᱫ? ᱚᱱᱟ ᱤᱭᱟᱹᱛᱮ ᱱᱚᱣᱟ ᱠᱚᱢ ᱨᱚᱲᱮᱫ ᱠᱟᱱ᱾ ᱪᱮᱫ ᱩᱱᱠᱩᱣᱟᱜ ᱵᱟᱵᱚᱫ ᱨᱮ ᱡᱚᱛᱚᱣᱟᱜ ᱮᱢ ᱵᱟᱲᱟᱭᱟ, ᱚᱱᱟ ᱤᱭᱟᱹᱛᱮ ᱱᱚᱣᱟ ᱡᱚᱛᱚᱣᱟᱜ ᱮᱢ ᱨᱚᱲᱮᱫ ᱠᱟᱱ ᱫᱚ? ᱥᱮ ᱠᱚ ᱞᱟᱹᱭ ᱠᱟᱜ ᱢᱮᱭᱟ ᱥᱮ ᱪᱮᱫ ᱩᱱᱠᱩ ᱛᱟᱞᱟᱨᱮ ᱵᱟᱦᱚᱧᱦᱟᱨ ᱨᱮᱭᱟᱜ ᱥᱟᱹᱜᱟᱹᱭ ᱵᱟᱹᱱᱩᱜᱼᱟ ᱢᱮᱱᱛᱮ? ᱟᱫᱚ ᱤᱧᱤᱧ ᱢᱮᱛᱟᱢ ᱠᱟᱱᱟ, ᱩᱱᱠᱩ ᱴᱷᱮᱱ ᱪᱟᱞᱟᱣ ᱠᱟᱛᱮ ᱡᱚᱛᱚᱣᱟᱜ ᱠᱷᱚᱵᱚᱨ ᱦᱟᱛᱟᱣ ᱟᱹᱜᱩᱭ ᱢᱮ, ᱦᱮᱸ? ᱰᱚᱵᱚᱜ ᱡᱚᱦᱟᱨ ᱵᱟᱹᱱᱩᱜᱼᱟ᱾ ᱟᱨᱮ, ᱜᱷᱟᱱᱮ ᱵᱟᱨᱤᱧ ᱞᱟᱹᱭᱟᱢ ᱠᱟᱱ ᱜᱮᱭᱟ, ᱩᱱᱠᱩ ᱴᱷᱮᱱ ᱪᱟᱞᱟᱣ ᱠᱟᱛᱮ ᱠᱷᱚᱵᱚᱨ ᱦᱟᱛᱟᱣ ᱟᱹᱜᱩᱭ ᱢᱮ, ᱰᱚᱵᱚᱜ ᱡᱚᱦᱟᱨ ᱢᱮᱱᱟᱜᱼᱟ ᱥᱮ ᱵᱟᱹᱱᱩᱜᱼᱟ᱾ ᱪᱮᱫ ᱟᱞᱮᱢ ᱞᱟᱹᱭ ᱵᱟᱲᱟᱣ ᱞᱮ ᱠᱟᱱᱟ? ᱟᱞᱮᱭᱟᱜ ᱰᱚᱵᱚᱜ ᱡᱚᱦᱟᱨ ᱫᱚ ᱵᱟᱹᱱᱩᱜ ᱛᱮᱢ ᱢᱮᱱᱫᱟ? ᱟᱞᱮ ᱠᱷᱨᱤᱥᱴᱟᱱ ᱠᱚ ᱛᱟᱞᱟᱨᱮ ᱢᱮᱥᱟ ᱞᱟᱜᱟᱜ ᱢᱮᱥᱮ, ᱟᱫᱚᱢ ᱧᱮᱞ ᱞᱮᱭᱟ ᱰᱚᱵᱚᱜ ᱡᱚᱦᱟᱨ ᱢᱮᱱᱟᱜᱼᱟ ᱥᱮ ᱵᱟᱹᱱᱩᱜᱼᱟ᱾ ᱟᱡᱷᱱᱟᱨ ᱨᱮᱭᱟᱜ ᱥᱟᱹᱜᱟᱹᱭ ᱵᱟᱹᱱᱩᱜᱼᱟ᱾ ᱟᱡᱷᱱᱟᱨ ᱨᱮᱭᱟᱜ ᱥᱟᱹᱜᱟᱹᱭ ᱵᱟᱹᱱᱩᱜ ᱠᱷᱟᱡ ᱫᱚ ᱚᱠᱟ ᱞᱮᱠᱟ ᱠᱚ ᱦᱚᱦᱚ ᱡᱚᱝᱟᱱ ᱠᱟᱱᱟ ᱭᱟ? ᱟᱹᱭ, ᱱᱚᱸᱰᱮ ᱦᱤᱡᱩᱜ ᱢᱮ, ᱚᱱᱠᱟ ᱠᱚ ᱦᱚᱦᱚ ᱡᱚᱝᱟᱱ ᱠᱟᱱᱟ? ᱩᱱᱠᱩᱣᱟᱜ ᱫᱚ ᱟᱹᱫᱤᱵᱟᱹᱥᱤ ᱥᱟᱱᱛᱟᱲ ᱛᱮ ᱥᱮᱨᱮᱧ ᱵᱟᱹᱱᱩᱜᱼᱟ᱾ ᱩᱱᱠᱩᱣᱟᱜ ᱢᱟᱭᱟ ᱡᱟᱹᱛ ᱢᱟ ᱟᱞᱟᱜᱽ ᱜᱮᱛᱟ ᱠᱚ ᱭᱟ᱾ ᱪᱮᱫ ᱟᱢ ᱫᱚᱢ ᱦᱩᱫᱤᱥ ᱠᱟᱱᱟ ᱪᱮᱫ ᱟᱵᱚᱣᱟᱜ ᱠᱚ ᱥᱮᱨᱮᱧᱟ, ᱟᱵᱚ ᱟᱹᱫᱤᱵᱟᱹᱥᱤᱭᱟᱜ ᱠᱚ ᱥᱮᱨᱮᱧᱟ ᱩᱱᱠᱩ ᱫᱚ? ᱟᱢ ᱞᱮᱠᱟ ᱟᱨ ᱱᱚᱣᱟ ᱫᱩᱱᱤᱭᱟᱹ ᱨᱮ ᱟᱸᱫᱷᱟ ᱫᱚ ᱚᱠᱚᱭ ᱦᱚᱸ ᱵᱟᱹᱱᱩᱜ ᱠᱚᱣᱟ, ᱵᱩᱡᱷᱟᱹᱣ? ᱛᱚ ᱟᱹᱫᱤᱵᱟᱹᱥᱤᱭᱟᱜ ᱥᱟᱱᱛᱟᱲᱟᱜ ᱡᱚᱛᱚ ᱠᱤᱪᱷᱩᱢ ᱦᱟᱛᱟᱣ ᱮᱫᱟ᱾ ᱟᱨᱮ ᱭᱟᱨ, ᱟᱞᱮ ᱫᱚ ᱚᱠᱚᱭᱟᱜ ᱦᱚᱸ ᱵᱟᱞᱮ ᱦᱟᱛᱟᱣ ᱮᱫᱟ, ᱟᱞᱮᱭᱟᱜ ᱠᱷᱩᱫ ᱛᱮᱫ ᱜᱮ ᱢᱮᱱᱟᱜᱼᱟ, ᱵᱩᱡᱷᱟᱹᱣ? ᱢᱤᱫ ᱮᱠᱮᱨ ᱯᱚᱨ ᱮᱠ ᱟᱹᱫᱤᱵᱟᱹᱥᱤ ᱥᱚᱢᱟᱡᱽ, ᱟᱹᱫᱤᱵᱟᱹᱥᱤ ᱥᱟᱱᱛᱟᱲ ᱥᱚᱢᱟᱡᱽ ᱯᱮ ᱟᱠᱨᱚᱢᱚᱱᱟ᱾ ᱚᱱᱮᱧ ᱞᱟᱹᱭᱟᱫ ᱢᱮᱭᱟ, ᱟᱞᱮᱭᱟᱜ ᱜᱮ ᱢᱮᱱᱟᱜᱼᱟ, ᱪᱤᱠᱟᱛᱮ ᱟᱞᱮ ᱫᱚ ᱟᱯᱮᱭᱟᱜ ᱞᱮ ᱟᱠᱨᱚᱢᱚᱱᱟ? ᱵᱟᱹᱠᱤ ᱫᱚ ᱪᱮᱫ ᱭᱟ? ᱞᱟᱹᱭ ᱩᱛᱟᱹᱨ ᱞᱮ ᱢᱮ, ᱛᱚᱵᱮ ᱥᱮ ᱞᱮ ᱵᱩᱡᱷᱟᱹᱣᱟ᱾ ᱚᱱᱟ ᱫᱚ ᱚᱠᱚᱭ ᱞᱟᱹᱭ ᱦᱚᱴᱚ ᱟᱯᱮ ᱛᱟᱦᱮᱱᱟ? ᱡᱤᱥᱩ? ᱛᱚᱵᱮ ᱚᱠᱚᱭ ᱞᱟᱹᱭ ᱞᱮᱭᱟ? ᱱᱚᱰᱮ ᱫᱚ ᱵᱚᱸᱜᱟ ᱠᱚ ᱞᱟᱹᱭ ᱞᱮᱭᱟ ᱥᱮ ᱪᱮᱫ? ᱡᱤᱥᱩᱭ ᱡᱟᱱᱟᱢ ᱞᱮᱫ ᱯᱮᱭᱟ ᱟᱯᱮ ᱫᱚ? ᱛᱚ ᱟᱸᱡᱚᱢ ᱢᱮ, ᱱᱩᱠᱩ ᱯᱮᱱᱮ ᱡᱚᱱ ᱤᱥᱚᱨ ᱨᱮ ᱚᱠᱚᱭ ᱫᱚᱵᱚᱱ ᱢᱮᱛᱟᱣ ᱠᱚ ᱠᱟᱱ ᱴᱨᱤᱱᱤᱴᱤ ᱜᱚᱰ, ᱵᱟᱵᱟ ᱟᱨ ᱦᱚᱯᱚᱱ ᱟᱨ ᱥᱚᱱᱚᱛ ᱟᱛᱢᱟ, ᱱᱩᱠᱩ ᱫᱚᱠᱚ ᱢᱤᱫ ᱜᱮᱭᱟ᱾ ᱟᱨ ᱱᱩᱠᱩ ᱠᱚ ᱜᱟᱞᱢᱟᱨᱟᱣ ᱠᱮᱫ ᱛᱮ ᱤᱥᱚᱨ ᱵᱟᱵᱟ ᱫᱚ ᱱᱚᱣᱟᱭ ᱨᱚᱲ ᱠᱮᱫᱟ, ᱟᱵᱚᱣᱟᱜ ᱩᱨᱜᱟᱹᱱ ᱟᱨ ᱢᱩᱴᱷᱟᱹᱱ ᱞᱮᱠᱟᱜᱮ ᱢᱟᱱᱣᱟ ᱵᱚᱱ ᱵᱮᱱᱟᱣ ᱠᱚᱢᱟ᱾ ᱟᱫᱚ ᱤᱥᱚᱨ ᱵᱟᱵᱟ ᱫᱚ ᱢᱟᱱᱣᱟ ᱵᱮᱱᱟᱣ ᱮ ᱮᱦᱚᱵ ᱮᱱᱟ᱾ ᱟᱫᱚ ᱡᱮᱱᱮᱥᱤᱥ ᱯᱩᱛᱷᱤ ᱨᱮᱵᱚᱱ ᱧᱮᱞᱟ, 1 ᱦᱟᱹᱴᱤᱧ 26 ᱠᱷᱚᱱ 27 ᱟᱭᱮᱛ ᱨᱮ, ᱩᱱᱨᱮ ᱤᱥᱚᱨᱮ ᱢᱮᱱ ᱠᱮᱫᱟ, ᱟᱵᱚ ᱫᱚ ᱟᱵᱚᱣᱟᱜ ᱢᱩᱴᱷᱟᱹᱱ ᱟᱨ ᱩᱨᱜᱟᱹᱱ ᱞᱮᱠᱟᱜᱮ ᱢᱟᱱᱣᱟ ᱵᱚᱱ ᱵᱮᱱᱟᱣ ᱠᱚᱢᱟ᱾ ᱩᱱᱠᱩ ᱫᱚ ᱡᱟᱞᱟᱯᱩᱨᱤ ᱨᱮᱱ ᱦᱟᱹᱠᱩ ᱠᱚ, ᱪᱚᱴ ᱨᱮᱱ ᱪᱮᱬᱮ ᱠᱚ, ᱢᱟᱞᱡᱟᱞ ᱠᱚ, ᱜᱚᱴᱟ ᱫᱷᱟᱹᱨᱛᱤ ᱨᱮ ᱟᱨ ᱚᱛ ᱨᱮ ᱞᱮᱧᱚᱜ ᱴᱩᱸᱰᱟᱹᱝᱚᱜ ᱠᱚ ᱪᱮᱛᱟᱱ ᱨᱮ ᱟᱹᱭᱫᱟᱹᱨᱤ ᱠᱚ ᱪᱟᱞᱟᱣ ᱢᱟ᱾ ᱚᱱᱠᱟ ᱞᱮᱠᱟᱜᱮ ᱤᱥᱚᱨ ᱫᱚ ᱢᱟᱱᱣᱟ ᱫᱚ ᱟᱡ ᱢᱩᱴᱷᱟᱹᱱᱮ ᱵᱮᱱᱟᱣ ᱠᱮᱫᱮᱭᱟ᱾ ᱩᱱᱤ ᱫᱚ ᱤᱥᱚᱨᱟᱜ ᱩᱨᱜᱟᱹᱱ ᱜᱮᱭᱮ ᱥᱤᱨᱡᱟᱹᱣ ᱠᱮᱫᱮᱭᱟ᱾ ᱩᱱᱤ ᱫᱚ ᱦᱮᱨᱮᱞ ᱟᱨ ᱢᱟᱹᱭᱡᱤᱣᱮ ᱵᱮᱱᱟᱣ ᱠᱮᱫ ᱠᱤᱱᱟ᱾ ᱛᱚ ᱱᱚᱰᱮᱱᱟᱜ ᱞᱮᱠᱟ ᱵᱩᱡᱷᱟᱹᱣ ᱠᱟᱜ ᱢᱮ, ᱟᱵᱚ ᱡᱚᱛᱚ ᱢᱟᱱᱣᱟ ᱜᱮ ᱵᱚᱱ ᱥᱤᱨᱡᱟᱹᱣ ᱦᱚᱪᱚ ᱟᱠᱟᱱᱟ᱾ ᱪᱮᱫ ᱫᱷᱟᱨᱟ ᱛᱮᱵᱚᱱ ᱥᱤᱨᱡᱟᱹᱣ ᱟᱠᱟᱱᱟ, ᱚᱱᱟ ᱟᱵᱚ ᱱᱤᱛ ᱵᱟᱭᱵᱮᱞ ᱨᱮᱵᱚᱱ ᱟᱸᱡᱚᱢ ᱠᱮᱫᱟ, ᱥᱮᱧ ᱯᱟᱲᱦᱟᱣ ᱟᱸᱡᱚᱢᱟᱫ ᱵᱚᱱᱟ, ᱥᱮ ᱟᱢ ᱦᱚᱸᱢ ᱟᱸᱡᱚᱢ ᱠᱮᱫᱟᱢ᱾ ᱱᱚᱝᱠᱟ ᱞᱮᱠᱟ ᱜᱮ ᱵᱩᱡᱷᱟᱹᱣ ᱠᱟᱜ ᱢᱮ, ᱟᱢᱮᱢ ᱢᱮᱱ ᱦᱚᱪᱚᱭᱮᱫᱟ ᱡᱮ ᱡᱤᱥᱩ ᱢᱟᱹᱥᱤ ᱫᱚ ᱟᱯᱮᱭ ᱡᱟᱱᱟᱢ ᱟᱠᱟᱫ ᱯᱮᱭᱟ, ᱢᱮᱱᱠᱷᱟᱱ ᱡᱤᱥᱩ ᱢᱟᱹᱥᱤ ᱫᱚ ᱮᱛᱚᱦᱚᱵ ᱠᱷᱚᱱ ᱜᱮ ᱢᱮᱱᱟᱭᱟ, ᱵᱟᱵᱟ ᱥᱟᱶᱛᱮ ᱢᱮᱱᱟᱭᱟ᱾ ᱟᱨ ᱩᱱᱠᱩ ᱫᱚᱠᱚ ᱯᱮ ᱦᱚᱲᱟ, ᱚᱠᱚᱭ ᱫᱚᱵᱚᱱ ᱢᱮᱛᱟᱣ ᱠᱚ ᱠᱟᱱ ᱵᱟᱵᱟ ᱟᱨ ᱦᱚᱯᱚᱱ ᱟᱨ ᱥᱚᱱᱚᱛ ᱟᱛᱢᱟ᱾ ᱱᱩᱠᱩ ᱫᱚ ᱫᱷᱟᱹᱨᱛᱤ ᱟᱹᱣᱨᱤ ᱥᱤᱨᱡᱟᱹᱣ ᱠᱷᱚᱱ ᱜᱮ ᱢᱮᱱᱟᱜ ᱠᱚᱣᱟ᱾ ᱮᱱᱛᱮ ᱱᱩᱠᱩ ᱯᱮᱱᱮ ᱦᱚᱲ ᱫᱷᱟᱹᱨᱛᱤ ᱟᱹᱣᱨᱤ ᱥᱤᱨᱡᱟᱹᱣ ᱠᱷᱚᱱ ᱢᱮᱱᱟᱜ ᱠᱚᱣᱟ, ᱟᱨ ᱱᱤᱛ ᱦᱚᱸ ᱢᱮᱱᱟᱜ ᱠᱚᱣᱟ, ᱟᱨ ᱡᱩᱜᱽ ᱪᱮᱛᱟᱱ ᱡᱩᱜᱽ ᱦᱟᱹᱵᱤᱡ ᱱᱩᱠᱩ ᱯᱮᱱᱮ ᱢᱤᱫ ᱤᱥᱚᱨ ᱡᱩᱜᱽ ᱪᱮᱛᱟᱱ ᱡᱩᱜᱽ ᱦᱟᱹᱵᱤᱡ ᱱᱩᱠᱩ ᱜᱮᱠᱚ ᱛᱟᱦᱮᱱᱟ᱾ ᱟᱨ ᱱᱩᱠᱩ ᱠᱚᱣᱟᱜ ᱜᱚᱴᱟ ᱛᱮᱜᱮ ᱤᱥᱚᱨ ᱵᱟᱵᱟ ᱫᱚ ᱟᱫᱟᱢ ᱟᱨ ᱦᱟᱣᱟᱭᱮ ᱵᱮᱱᱟᱣ ᱠᱮᱫ ᱠᱤᱱᱟ᱾ ᱟᱨ ᱩᱱᱠᱤᱱ ᱠᱷᱚᱱ ᱟᱵᱚ ᱫᱚᱵᱚᱱ ᱥᱟᱸᱜᱮ ᱟᱠᱟᱱᱟ᱾ ᱮᱱᱛᱮ ᱚᱠᱚᱭ ᱫᱚᱵᱚᱱ ᱥᱤᱨᱡᱟᱹᱣ ᱦᱚᱪᱚ ᱟᱠᱟᱱ, ᱤᱱᱤ ᱠᱟᱱ ᱜᱮᱭᱟᱭ ᱡᱤᱣᱤᱫ ᱤᱥᱚᱨ ᱫᱚ, ᱚᱠᱚᱭ ᱫᱚᱵᱚᱱ ᱢᱮᱛᱟᱭ ᱠᱟᱱ ᱡᱤᱥᱩ ᱢᱟᱹᱥᱤ᱾ ᱮᱱᱛᱮ ᱵᱟᱵᱟ ᱫᱚ ᱡᱤᱥᱩ ᱨᱮ ᱟᱨ ᱡᱤᱥᱩ ᱫᱚ ᱵᱟᱵᱟ ᱨᱮ, ᱟᱨ ᱱᱩᱠᱤᱱ ᱵᱟᱱᱟ ᱦᱚᱲᱟᱜ ᱥᱚᱵᱷᱟᱵ ᱢᱤᱫ ᱜᱮᱛᱟ ᱠᱤᱱᱟ᱾ ᱜᱤᱨᱡᱟᱹ ᱚᱲᱟᱜ ᱨᱮ ᱪᱟᱞᱟᱣ ᱠᱟᱛᱮ ᱫᱚ ᱚᱱᱟ ᱯᱮ ᱜᱟᱞᱢᱟᱨᱟᱜ ᱠᱟᱱᱟ? ᱟᱨᱮ, ᱜᱤᱨᱡᱟᱹ ᱨᱮ ᱢᱤᱫ ᱫᱷᱟᱣ ᱥᱮᱞᱮᱫ ᱞᱟᱜᱟᱜ ᱢᱮᱥᱮ, ᱚᱱᱟ ᱞᱮ ᱜᱟᱞᱢᱟᱨᱟᱜ ᱠᱟᱱᱟ ᱥᱮ ᱚᱠᱟᱴᱟᱜ ᱞᱮ ᱜᱟᱞᱢᱟᱨᱟᱜ ᱠᱟᱱᱟ, ᱟᱫᱚᱢ ᱵᱩᱡᱷᱟᱹᱣ ᱟᱞᱮᱭᱟ, ᱵᱩᱡᱷᱟᱹᱣ? ᱚᱱᱟ ᱯᱮ ᱯᱨᱟᱨᱛᱷᱚᱱᱟᱭᱮᱫᱟ? ᱟᱨᱮ, ᱛᱤᱱᱟᱹᱜ ᱫᱷᱟᱣ ᱤᱧ ᱞᱟᱹᱭᱟᱢᱟ ᱯᱟᱜᱽᱞᱟ, ᱡᱚᱠᱷᱚᱱ ᱠᱚ ᱵᱩᱡᱷᱟᱹᱣ ᱫᱟᱲᱮᱭᱟᱜ ᱠᱟᱱᱟ ᱟᱨ ᱟᱢ ᱪᱮᱫᱟᱜ ᱵᱟᱢ ᱵᱩᱡᱷᱟᱹᱣ ᱫᱟ? ᱪᱮᱫ ᱠᱚ ᱢᱮᱛᱟᱜ ᱠᱟᱱᱟ? ᱚᱠᱚ ᱵᱟᱲᱟᱭ ᱪᱮᱫ ᱠᱚ ᱢᱮᱛᱟᱜ ᱠᱟᱱᱟ, ᱚᱱᱟ ᱫᱚ ᱛᱮ ᱟᱢ ᱜᱮ ᱞᱟᱹᱭ ᱢᱮ᱾ ᱥᱚᱢᱟᱡᱽ, ᱥᱟᱱᱛᱟᱞ ᱥᱚᱢᱟᱡᱽ ᱵᱚᱱ ᱚᱯᱚᱢᱟᱱ ᱢᱟ᱾ ᱟᱨᱮ ᱭᱟᱨ, ᱚᱠᱚᱭ ᱠᱚ ᱠᱟᱱᱟ ᱯᱮᱭᱟ ᱥᱟᱱᱛᱟᱞ ᱥᱚᱢᱟᱡᱽ ᱯᱮ ᱚᱯᱚᱢᱟᱱ ᱫᱟ? ᱩᱰᱩᱠᱚᱜ ᱯᱮ ᱥᱮ᱾ ᱟᱨ ᱪᱮᱫᱟᱜ ᱯᱮ ᱚᱱᱠᱟᱭᱮᱫ ᱠᱚᱣᱟ ᱭᱟ? ᱟᱞᱚ ᱯᱮ ᱚᱱᱠᱟ ᱠᱚᱣᱟ ᱭᱟ ᱵᱤᱪᱟᱨᱟ᱾ ᱟᱯᱮ ᱢᱟ ᱠᱷᱩᱫ ᱥᱟᱱᱛᱟᱞ ᱜᱮ ᱵᱟᱝ ᱠᱟᱱᱟ ᱯᱮ᱾ ᱦᱮᱸ, ᱦᱮᱸ, ᱥᱟᱱᱛᱟᱞ ᱜᱮ ᱵᱟᱝ ᱠᱟᱱᱟ ᱯᱮ ᱟᱨ ᱯᱮ ᱚᱱᱮ ᱚᱱᱠᱟᱭᱮᱫ ᱠᱚᱣᱟ᱾ ᱥᱚᱢᱟᱡᱽ ᱨᱮᱱ ᱦᱚᱲ ᱜᱮ ᱵᱟᱝ ᱠᱟᱱᱟ ᱯᱮ᱾ ᱟᱨᱮ, ᱥᱚᱢᱟᱡᱽ ᱨᱮᱱ ᱜᱮ ᱵᱟᱝ ᱠᱟᱱᱟ ᱯᱮ, ᱪᱮᱫᱟᱜ ᱯᱮ ᱚᱱᱠᱟᱭᱮᱫ ᱠᱚᱣᱟ ᱭᱟ ᱵᱤᱪᱟᱨᱟ, ᱫᱟᱭᱟ ᱜᱮ᱾ ᱟᱨ ᱵᱟᱝ ᱠᱟᱱ ᱠᱷᱟᱹᱛᱤᱨ ᱛᱮᱜᱮ ᱯᱮ ᱵᱤᱨᱳᱫ ᱮᱫᱟ᱾ ᱦᱟᱹᱲ ᱭᱟ, ᱚᱱᱟ ᱫᱚ ᱵᱟᱝ ᱴᱷᱤᱠ ᱯᱮ ᱠᱟᱹᱢᱤᱭᱮᱫᱟ᱾ ᱤᱧ ᱥᱮᱫ ᱠᱷᱚᱡ ᱫᱚ ᱵᱟᱝ ᱢᱚᱡᱟ ᱚᱱᱟ ᱠᱚᱫᱚ᱾ ᱟᱨ ᱨᱚᱲᱮᱫ ᱯᱮ ᱠᱷᱟᱡ ᱫᱚ ᱪᱟᱲᱪᱟᱲᱟᱜ ᱠᱟᱱᱟ ᱯᱮ, ᱵᱚᱢ ᱚᱴᱮᱡᱚᱜ ᱠᱟᱱ ᱞᱮᱠᱟ᱾ ᱢᱮᱱ ᱛᱚᱵᱮ ᱫᱟᱹᱲ ᱡᱚᱜᱟᱱ ᱢᱮ, ᱟᱨ ᱠᱷᱟᱡ ᱮᱢ ᱡᱚᱥᱚᱜᱼᱟ᱾ ᱚᱱᱠᱟᱱ ᱨᱚᱨᱚᱲ ᱦᱚᱲ ᱵᱟᱝ ᱠᱟᱹᱱᱟᱹᱧ᱾ ᱚᱱᱠᱟᱱ ᱨᱚᱨᱚᱲ ᱦᱚᱲᱮᱢ ᱵᱟᱝ ᱠᱟᱱ ᱠᱷᱟᱡ ᱪᱤᱠᱟᱛᱮ ᱟᱢᱟᱜ ᱢᱚᱪᱟ ᱠᱷᱚᱱ ᱦᱟᱲᱦᱟᱫ ᱠᱟᱛᱷᱟ ᱫᱚ ᱩᱰᱩᱠᱚᱜ ᱠᱟᱱᱟ? ᱟᱨ ᱟᱢ ᱫᱷᱚᱨᱚᱢ ᱜᱩᱨᱩᱢ ᱞᱟᱹᱭᱚᱜ ᱠᱟᱱᱟ᱾ ᱟᱨᱮ ᱭᱟᱨ, ᱟᱢ ᱦᱚᱸ ᱫᱷᱚᱨᱚᱢ ᱜᱩᱨᱩ ᱞᱟᱹᱭᱚᱜ ᱢᱮ, ᱚᱠᱚᱭ ᱢᱟᱱᱟᱭᱮᱫ ᱢᱮᱭᱟ? ᱮᱢᱱᱤ ᱨᱮᱜᱮ ᱟᱯᱮ ᱟᱹᱫᱤᱵᱟᱹᱥᱤ ᱥᱚᱢᱟᱡᱽ, ᱥᱟᱱᱛᱟᱞ ᱥᱚᱢᱟᱡᱽ ᱯᱮ ᱡᱚᱢ ᱪᱟᱵᱟ ᱠᱮᱫᱟ᱾ ᱦᱮᱸᱫᱟᱭᱟ, ᱟᱞᱮ ᱢᱟ ᱛᱚᱵᱮ ᱫᱟᱠᱟ ᱢᱟ ᱵᱟᱞᱮ ᱡᱚᱢᱮᱫ ᱠᱟᱱ ᱦᱟᱝ? ᱟᱞᱮ ᱢᱟ ᱟᱹᱫᱤᱵᱟᱹᱥᱤ ᱥᱮ ᱥᱟᱱᱛᱟᱞ ᱥᱚᱢᱟᱡᱽ ᱞᱮ ᱡᱚᱢ ᱪᱟᱵᱟᱭᱮᱫ ᱠᱟᱱ ᱵᱟᱝ? ᱟᱹᱫᱤᱵᱟᱹᱥᱤ ᱥᱟᱱᱛᱟᱞ ᱥᱚᱢᱟᱡᱽ ᱟᱫᱚᱜ ᱟᱨ ᱜᱩᱡᱩᱜ ᱨᱮᱱ ᱫᱟᱭ ᱟᱯᱮ ᱠᱟᱱᱟ ᱯᱮ᱾ ᱪᱤᱠᱟ ᱛᱚᱵᱮ ᱟᱢ ᱫᱚ ᱛᱚᱵᱮ ᱜᱩᱡᱩᱜ ᱨᱮ ᱵᱟᱢ ᱪᱟᱞᱟᱜᱼᱟ? ᱡᱩᱫᱤ ᱡᱟᱦᱟᱸᱭ ᱦᱚᱲᱮ ᱜᱚᱡ ᱞᱮᱱᱠᱷᱟᱱ ᱛᱚᱵᱮ ᱟᱢᱟᱜ ᱫᱟᱭᱤᱛᱛᱚ ᱵᱟᱹᱱᱩᱜ ᱛᱟᱢᱟ? ᱟᱫᱚ ᱚᱠᱟ ᱞᱮᱠᱟᱱ ᱥᱟᱱᱛᱟᱞ ᱠᱟᱱᱟᱢ ᱡᱮ ᱟᱢ ᱛᱮᱜᱮ ᱟᱢ ᱜᱮᱢ ᱵᱤᱨᱳᱫᱚᱜ ᱠᱟᱱᱟ? ᱟᱨᱮ, ᱚᱠᱟ ᱞᱮᱠᱟᱱ ᱥᱟᱱᱛᱟᱞᱮᱢ ᱦᱩᱭᱱᱟ? ᱟᱢ ᱛᱮ ᱟᱢᱮᱢ ᱵᱤᱨᱳᱫᱚᱜ ᱠᱟᱱ, ᱟᱞᱮ ᱤᱥᱟᱹᱭ ᱦᱚᱲ ᱪᱮᱛᱟᱱ ᱨᱮ ᱟᱢ ᱢᱟ ᱵᱤᱨᱳᱫᱷᱤ ᱦᱚᱲᱮᱢ ᱦᱩᱭᱮᱱ᱾ ᱟᱨᱮᱢ ᱞᱟᱹᱭᱚᱜ ᱠᱟᱱᱟ ᱥᱟᱱᱛᱟᱞ ᱠᱟᱹᱱᱟᱹᱧ, ᱫᱷᱚᱨᱢᱚᱧ ᱠᱚᱱᱵᱷᱟᱨᱴ ᱮᱱ ᱛᱮ ᱪᱤᱠᱟᱹᱭᱮᱱᱟ? ᱟᱨᱮ, ᱠᱚᱱᱵᱷᱟᱨᱴ ᱟᱠᱟᱱᱟᱢ ᱴᱷᱤᱠ ᱜᱮᱭᱟ, ᱢᱩᱥᱞᱟᱹᱜ ᱟᱢ, ᱤᱥᱟᱹᱭᱚᱜ ᱟᱢ, ᱦᱤᱱᱫᱩᱜ ᱟᱢ, ᱚᱱᱟ ᱫᱚ ᱟᱢᱟᱜ ᱵᱮᱠᱛᱤᱜᱚᱛᱚ ᱵᱮᱯᱟᱨ ᱠᱟᱱᱟ᱾ ᱦᱮᱸ, ᱡᱩᱫᱤ ᱟᱢᱟᱜ ᱵᱮᱠᱛᱤᱜᱚᱛ ᱮᱢ ᱢᱮᱛᱟᱜ ᱠᱟᱱ ᱠᱷᱟᱡ ᱫᱚ, ᱛᱚᱵᱮ ᱟᱢ ᱱᱚᱰᱮ ᱪᱮᱫᱟᱜ ᱮᱢ ᱨᱚᱲᱮᱫ ᱠᱟᱱᱟ? ᱮᱱᱛᱮ ᱱᱚᱣᱟ ᱢᱟ ᱮᱱᱛᱮ ᱵᱟᱝ ᱨᱚᱲ ᱞᱮᱠᱷᱟᱡ ᱡᱩᱛ ᱠᱚᱜᱼᱟ, ᱮᱢᱱᱮ ᱢᱚᱪᱟ ᱠᱷᱚᱱ ᱨᱚᱲ ᱜᱤᱰᱤ ᱠᱟᱜ ᱫᱚ᱾ ᱟᱢᱟᱜ ᱥᱚᱢᱟᱡᱽ ᱮᱢ ᱧᱤᱨ ᱵᱟᱹᱜᱤᱭᱮᱫᱟ, ᱡᱟᱹᱛᱤᱢ ᱧᱤᱨ ᱵᱟᱹᱜᱤᱭᱮᱫᱟ, ᱫᱷᱚᱨᱚᱢ ᱮᱢ ᱧᱤᱨ ᱵᱟᱹᱜᱤᱭᱮᱫᱟ, ᱪᱟᱞᱟᱜ ᱢᱮ᱾ ᱚᱠᱚᱭ ᱢᱟᱱᱟᱭᱮᱫ ᱢᱮᱭᱟ? ᱟᱢᱟᱜ ᱨᱚᱲ ᱞᱮᱠᱟ ᱛᱮᱢᱟ ᱡᱟ ᱵᱩᱡᱷᱟᱹᱜ ᱠᱟᱱᱟ, ᱤᱥᱟᱹᱭ ᱦᱚᱲ ᱢᱟ ᱥᱚᱢᱟᱡᱽ, ᱡᱟᱹᱛᱤ ᱟᱨ ᱫᱷᱚᱨᱚᱢ ᱠᱚ ᱧᱤᱨ ᱵᱟᱹᱜᱤ ᱠᱟᱣᱫᱟ, ᱵᱟᱝ? ᱴᱷᱤᱠ ᱞᱮᱠᱟᱛᱮ ᱟᱢ ᱦᱩᱫᱤᱥᱚᱜ ᱢᱮᱥᱮ, ᱟᱞᱮ ᱥᱚᱢᱟᱡᱽ ᱞᱮ ᱧᱤᱨ ᱵᱟᱹᱜᱤ ᱠᱟᱣᱫᱟ ᱥᱮ ᱡᱟᱹᱛᱤ ᱞᱮ ᱧᱤᱨ ᱵᱟᱹᱜᱤ ᱠᱟᱣᱫᱟ ᱥᱮ ᱫᱷᱚᱨᱚᱢ ᱞᱮ ᱧᱤᱨ ᱵᱟᱹᱜᱤ ᱠᱟᱣᱫᱟ? ᱢᱮᱱᱠᱷᱟᱱ ᱟᱢ ᱱᱚᱰᱮ ᱴᱷᱤᱠ ᱥᱚᱴᱷᱤᱠ ᱞᱮᱠᱟᱛᱮ ᱟᱹᱣᱨᱤᱢ ᱵᱟᱰᱟᱭᱟ ᱵᱟᱝ? ᱟᱫᱚᱧ ᱢᱮᱛᱟᱢ ᱠᱟᱱᱟ, ᱟᱞᱮᱭᱟᱜ ᱨᱮ ᱥᱮᱞᱮᱫ ᱞᱟᱜᱟᱜ ᱢᱮᱥᱮ, ᱟᱫᱚ ᱵᱟᱰᱟᱭ ᱫᱟᱲᱮᱭᱟᱜᱼᱟ ᱮᱱᱛᱮ ᱟᱞᱮ ᱫᱚ ᱥᱚᱢᱟᱡᱽ ᱥᱮ ᱡᱟᱹᱛᱤ ᱥᱮ ᱫᱷᱚᱨᱚᱢ ᱞᱮ ᱧᱤᱨ ᱵᱟᱹᱜᱤ ᱠᱟᱣᱫᱟ ᱢᱮᱱᱛᱮ᱾ ᱦᱮᱸ, ᱱᱤᱭᱟᱹ ᱦᱚᱧ ᱞᱟᱹᱭᱟᱢ ᱠᱟᱱᱟ, ᱟᱞᱮ ᱫᱚ ᱫᱷᱚᱨᱚᱢ ᱫᱚ ᱵᱟᱞᱮ ᱧᱤᱨ ᱵᱟᱹᱜᱤ ᱠᱟᱣᱫᱟ, ᱮᱱᱛᱮ ᱟᱞᱮ ᱫᱚ ᱢᱚᱱ ᱞᱮ ᱵᱚᱫᱚᱞ ᱠᱟᱜ ᱛᱟᱞᱮᱭᱟ᱾ ᱡᱤᱥᱩ ᱢᱟᱹᱥᱤ ᱨᱮᱞᱮ ᱯᱟᱹᱛᱭᱟᱹᱣ ᱠᱟᱱᱟ, ᱡᱟᱭᱡᱩᱜᱽ ᱡᱤᱭᱚᱱ ᱧᱟᱢᱚᱜᱼᱟ ᱢᱮᱱᱛᱮ ᱟᱞᱮ ᱩᱱᱤ ᱦᱚᱛᱮᱛᱮ ᱵᱟᱝᱠᱷᱟᱱ ᱚᱠᱚᱭ ᱜᱮ ᱥᱮᱨᱢᱟ ᱨᱟᱡᱽ ᱨᱮ ᱵᱟᱠᱚ ᱧᱟᱢ ᱫᱟᱲᱮᱭᱟᱜᱼᱟ᱾ ᱮᱱᱛᱮ ᱡᱚᱦᱚᱱᱟᱜ 14:6 ᱨᱮ ᱢᱮᱱᱮᱫ ᱠᱟᱱᱟ, ᱦᱚᱨ ᱛᱮ, ᱥᱟᱹᱨᱤᱭᱟᱜ ᱛᱮ ᱟᱨ ᱡᱤᱭᱚᱱ ᱫᱚ ᱤᱧ ᱠᱟᱱ ᱜᱮᱭᱟ, ᱤᱧ ᱦᱚᱛᱮᱛᱮ ᱵᱟᱝᱠᱷᱟᱱ ᱚᱠᱚᱭ ᱜᱮ ᱵᱟᱵᱟ ᱴᱷᱮᱱ ᱵᱟᱠᱚ ᱥᱮᱴᱮᱨ ᱫᱟᱲᱮᱭᱟᱜᱼᱟ᱾ ᱚᱱᱟ ᱠᱟᱠᱱᱟᱜ ᱛᱮ ᱟᱞᱮ ᱫᱚ ᱢᱚᱱ ᱞᱮ ᱵᱚᱫᱚᱞ ᱠᱟᱫᱟ, ᱢᱮᱛᱟᱜ ᱢᱮ ᱢᱚᱱ ᱞᱮ ᱟᱹᱪᱩᱨ ᱠᱟᱫᱟ᱾ ᱮᱱᱛᱮ ᱩᱱᱤ ᱵᱮᱜᱚᱨ ᱛᱮ ᱚᱠᱚᱭ ᱦᱚᱸ ᱥᱮᱨᱢᱟ ᱨᱮ ᱵᱟᱠᱚ ᱥᱮᱴᱮᱨ ᱫᱟᱲᱮᱭᱟᱜᱼᱟ, ᱚᱱᱟ ᱦᱚᱸ ᱥᱮᱨᱢᱟ ᱨᱮᱢ ᱵᱚᱞᱚᱜ ᱠᱷᱟᱡ᱾ ᱟᱨ ᱡᱩᱫᱤ ᱱᱚᱨᱚᱠ ᱛᱮ ᱪᱟᱞᱟᱜ ᱢᱮᱱᱮᱫ ᱠᱟᱱ ᱠᱷᱟᱡ, ᱛᱚᱵᱮ ᱠᱷᱩᱞᱟᱹᱥᱟ ᱜᱮᱛᱟᱢᱟ, ᱮᱱᱛᱮ ᱟᱢ ᱞᱟᱹᱜᱤᱫ ᱫᱚ ᱱᱟᱯᱟᱭ ᱠᱚᱜᱼᱟ ᱚᱱᱟᱜᱮ᱾ ᱟᱫᱚ ᱤᱧ ᱱᱚᱣᱟᱧ ᱵᱟᱰᱟᱭ ᱦᱚᱪᱚᱭᱮᱫ ᱢᱮ ᱠᱟᱱᱟ, ᱟᱞᱮ ᱫᱚ ᱥᱚᱢᱟᱡᱽ ᱟᱨ ᱡᱟᱹᱛᱤ ᱵᱤᱨᱩᱫᱷ ᱦᱚᱸᱞᱮ ᱵᱟᱝ ᱠᱟᱱᱟ, ᱵᱩᱡᱷᱟᱹᱣ? ᱠᱟᱹᱦᱩ ᱠᱟᱱᱟᱢ, ᱵᱟᱰᱟᱭ ᱠᱟᱢ, ᱠᱟᱹᱦᱩ ᱠᱟᱱᱟᱢ᱾ ᱢᱟᱨᱟᱜ ᱤᱞ ᱥᱚᱜᱮ ᱠᱟᱛᱮᱫ ᱢᱟᱨᱟᱜ ᱫᱚ ᱟᱞᱚᱢ ᱞᱮᱠᱷᱟᱜᱼᱟ᱾ ᱪᱮᱫ ᱟᱢᱮᱢ ᱨᱚᱲᱮᱫ ᱠᱟᱱ ᱱᱚᱣᱟ ᱠᱟᱛᱷᱟ ᱫᱚ ᱚᱠᱟ ᱞᱮᱠᱟ ᱩᱞᱴᱟᱹ ᱠᱟᱛᱷᱟᱢ ᱨᱚᱲ ᱠᱟᱱᱟ ᱭᱟ? ᱪᱮᱫ ᱱᱚᱰᱮ ᱫᱚ ᱠᱟᱹᱦᱩ ᱟᱨ ᱢᱟᱨᱟᱜ ᱨᱮᱭᱟᱜ ᱫᱚᱢ ᱟᱹᱜᱩᱭᱮᱫᱟ? ᱱᱚᱰᱮ ᱫᱚ ᱠᱟᱹᱦᱩ ᱟᱨ ᱢᱟᱨᱟᱜ ᱨᱮᱭᱟᱜ ᱨᱚᱲᱚᱜᱚᱜ ᱠᱟᱱᱟ ᱥᱮ ᱪᱮᱫ? ᱯᱷᱩᱴᱵᱚᱞ ᱞᱮᱠᱟᱱᱟᱜ ᱥᱚᱢᱟᱡᱽ ᱮᱢ ᱛᱷᱟᱹᱭᱟᱹᱭᱟ? ᱥᱚᱢᱟᱡᱽ ᱮ ᱵᱟᱹᱜᱤᱭᱟᱢᱟ? ᱪᱮᱫ ᱮᱢ ᱢᱚᱱᱮᱭᱮᱫᱟ? ᱪᱮᱫ ᱟᱢᱮᱢ ᱦᱩᱫᱤᱥ ᱮᱫᱟ ᱡᱮ ᱟᱞᱮ ᱥᱚᱢᱟᱡᱽ ᱛᱷᱤᱭᱟᱹ ᱦᱚᱲ ᱠᱟᱱᱟᱞᱮ, ᱟᱞᱮ ᱠᱷᱨᱤᱥᱴᱟᱱ ᱠᱚᱫᱚ, ᱦᱟᱸ? ᱥᱚᱢᱟᱡᱽ ᱨᱮ ᱪᱮᱴᱮ ᱪᱮᱴᱮ ᱫᱷᱚᱨᱚᱢ ᱨᱮᱢ ᱠᱚᱱᱵᱷᱟᱨᱴ ᱜᱚᱫ ᱠᱟᱫᱟ, ᱵᱚᱫᱚᱞ ᱠᱮᱫᱟᱢ᱾ ᱪᱮᱴᱮ ᱪᱮᱴᱮ ᱫᱚ ᱵᱟᱝ, ᱯᱩᱨᱟᱹ ᱜᱮ ᱫᱷᱚᱨᱚᱢ ᱵᱚᱫᱚᱞ ᱫᱚ ᱵᱟᱝ, ᱵᱚᱨᱪᱚᱢ ᱢᱚᱱ ᱟᱹᱪᱩᱨ ᱜᱮ᱾ ᱞᱟᱡᱟᱜ ᱡᱟᱹᱨᱩᱲᱚᱜᱼᱟ ᱟᱯᱮ᱾ ᱟᱯᱮ ᱞᱮᱠᱟᱱ ᱵᱚᱫᱢᱟᱥ, ᱵᱮᱵᱟᱠᱩᱯ, ᱪᱳᱨ, ᱵᱟᱴᱣᱟᱨ, ᱟᱯᱮ ᱞᱟᱡᱟᱜ ᱡᱟᱹᱨᱩᱲ᱾ ᱠᱟᱨᱚᱱ ᱟᱢ ᱞᱮᱠᱟᱱ ᱦᱚᱲ ᱜᱮ ᱞᱟᱡᱟᱜ ᱫᱚᱨᱠᱟᱨ᱾ ᱮᱱᱛᱮ ᱟᱢ ᱞᱮᱠᱟᱱ ᱦᱚᱲ ᱱᱚᱝᱠᱟᱭ ᱨᱚᱲ ᱠᱷᱟᱡ ᱟᱨ ᱮᱴᱟᱜ ᱦᱚᱲ ᱠᱚᱫᱚ ᱪᱮᱫ ᱞᱮᱠᱟ ᱠᱚ ᱨᱚᱲᱟ? ᱚᱱᱟ ᱤᱭᱟᱹᱛᱮ ᱟᱢ ᱜᱮ ᱱᱚᱣᱟ ᱠᱚ ᱠᱟᱛᱷᱟ ᱵᱟᱵᱚᱛ ᱨᱮ ᱞᱟᱡᱟᱜ ᱡᱟᱹᱨᱩᱲ ᱛᱟᱢᱟ, ᱵᱩᱡᱷᱟᱹᱣ? ᱟᱨ ᱵᱟᱝᱠᱷᱟᱱ ᱟᱢ ᱞᱮᱠᱟᱱ ᱦᱚᱲ ᱡᱩᱫᱤ ᱟᱨᱦᱚᱸ ᱮᱴᱟᱜ ᱠᱚ ᱱᱚᱝᱠᱟ ᱠᱚ ᱨᱚᱲ ᱠᱷᱟᱡ, ᱛᱚᱵᱮ ᱪᱮᱫ ᱠᱚ ᱢᱚᱱᱮᱭᱟ? ᱚᱱᱟ ᱤᱭᱟᱹᱛᱮ ᱤᱧ ᱟᱢᱤᱧ ᱱᱮᱦᱚᱨᱟᱢ ᱠᱟᱱᱟ, ᱡᱮᱢᱚᱱ ᱱᱚᱝᱠᱟᱱᱟᱜ ᱫᱚ ᱟᱞᱚᱢ ᱵᱮᱵᱚᱦᱟᱨᱟ᱾ ᱟᱨ ᱵᱟᱝᱠᱷᱟᱡ ᱟᱢ ᱪᱮᱛᱟᱱ ᱨᱮ ᱟᱨᱦᱚᱸ ᱟᱹᱰᱤ ᱰᱷᱮᱨ ᱦᱚᱲ ᱚᱱᱠᱟᱱ ᱨᱤᱯᱞᱟᱭ ᱠᱚ ᱮᱢᱚᱜᱼᱟ ᱵᱟᱝ, ᱩᱱ ᱨᱮᱫᱚ ᱟᱢ ᱦᱟᱸᱜ ᱨᱤᱯᱞᱟᱭ ᱮᱢᱚᱜ ᱨᱮᱭᱟᱜ ᱥᱚᱢᱚᱭ ᱜᱮ ᱵᱟᱢ ᱧᱟᱢᱟ, ᱵᱩᱡᱷᱟᱹᱣ? ᱠᱟᱨᱚᱱ ᱡᱟᱦᱟᱸᱭ ᱟᱹᱫᱤᱵᱟᱹᱥᱤ ᱥᱚᱢᱟᱡᱽ ᱠᱷᱚᱱ ᱵᱚᱫᱚᱞ ᱠᱟᱱ, ᱩᱱᱤ ᱫᱚ ᱵᱟᱰᱟᱭ ᱠᱟᱜ ᱢᱮ ᱢᱚᱡᱽ ᱦᱚᱲ ᱫᱚ ᱵᱟᱝ ᱠᱟᱱᱟᱭ᱾ ᱱᱚᱰᱮ ᱛᱮ ᱢᱮᱱᱮᱫ ᱠᱟᱱᱟ ᱟᱞᱮ ᱫᱷᱚᱨᱚᱢ ᱞᱮ ᱵᱚᱫᱚᱞ ᱠᱟᱫᱟ ᱵᱟᱝ, ᱚᱱᱟ ᱤᱭᱟᱹᱛᱮ ᱟᱞᱮ ᱫᱚ ᱢᱚᱡᱽ ᱦᱚᱲ ᱞᱮ ᱵᱟᱝ ᱠᱟᱱᱟ ᱵᱟᱝ᱾ ᱢᱮᱱᱠᱷᱟᱱ ᱟᱢ ᱠᱷᱟᱹᱴᱤ ᱛᱮ ᱦᱩᱫᱤᱥᱚᱜ ᱢᱮᱥᱮ ᱡᱮ ᱟᱞᱮ ᱞᱮ ᱚᱱᱠᱟ ᱞᱮ ᱨᱚᱲ ᱦᱚᱪᱚᱭᱮᱫᱟ ᱥᱮ ᱟᱢᱮᱢ ᱨᱚᱲ ᱦᱚᱪᱚᱭᱮᱫᱟ, ᱚᱠᱚᱭᱮ ᱨᱚᱲᱮᱫ ᱠᱟᱱᱟ ᱩᱱᱤ ᱜᱮ ᱢᱚᱡᱽ ᱦᱚᱲ ᱫᱚᱭ ᱵᱟᱝ ᱠᱟᱱᱟ, ᱵᱩᱡᱷᱟᱹᱣ? ᱪᱮᱫᱟᱜ ᱡᱮ ᱢᱤᱢᱤᱫ ᱦᱚᱲᱟᱜ ᱠᱟᱛᱷᱟ ᱛᱮᱜᱮ ᱦᱚᱲ ᱫᱚᱭ ᱵᱩᱡᱷᱟᱹᱣ ᱧᱟᱢᱟ ᱚᱠᱟ ᱴᱟᱭᱤᱯ ᱨᱮᱱ ᱦᱚᱲ ᱠᱟᱱᱟᱭ ᱢᱮᱱᱛᱮ᱾ ᱱᱩᱭᱟᱜ ᱢᱚᱱᱮ ᱨᱮ ᱯᱟᱹᱯᱤ ᱢᱚᱱᱮ ᱦᱚᱲ ᱠᱚ ᱪᱟᱞᱟᱜᱼᱟ᱾ ᱛᱚ ᱟᱢᱟᱜ ᱠᱟᱛᱷᱟ ᱞᱮᱠᱟᱛᱮ ᱵᱩᱡᱷᱟᱹᱜ ᱠᱟᱱᱟ ᱡᱮ ᱟᱞᱮ ᱫᱚ ᱯᱟᱯᱤ ᱦᱚᱲ ᱠᱟᱱᱟᱞᱮ᱾ ᱦᱮᱸ, ᱯᱟᱯᱤ ᱦᱚᱲ ᱠᱟᱱ ᱜᱮᱭᱟᱞᱮ, ᱥᱮ ᱡᱚᱛᱚ ᱦᱚᱲ ᱠᱟᱱ ᱜᱮᱭᱟ ᱯᱟᱯᱤ ᱦᱚᱲ, ᱢᱮᱱᱠᱷᱟᱱ ᱚᱠᱚᱭᱴᱟᱜ ᱜᱮ ᱵᱟᱵᱚᱱ ᱥᱚᱱᱚᱛᱟ ᱥᱮ ᱚᱠᱚᱭᱴᱟᱜ ᱜᱮ ᱵᱟᱵᱚᱱ ᱫᱷᱚᱨᱚᱢᱟ᱾ ᱮᱱᱛᱮ ᱪᱤᱠᱟᱛᱮ ᱤᱧ ᱢᱮᱱ ᱫᱟᱲᱮᱭᱟᱜ ᱠᱟᱱᱟ? ᱵᱟᱭᱵᱮᱞ ᱨᱮ ᱚᱞ ᱢᱮᱱᱟᱜᱼᱟ, ᱡᱤᱥᱩ ᱪᱷᱟᱰᱟ ᱫᱚ ᱟᱨ ᱚᱠᱚᱭ ᱜᱮ ᱫᱷᱚᱨᱚᱢ ᱦᱚᱲ ᱫᱚ ᱵᱟᱹᱱᱩᱜ ᱠᱚᱣᱟ᱾ ᱚᱱᱟ ᱤᱭᱟᱹᱛᱮ ᱡᱤᱥᱩ ᱫᱚ ᱱᱚᱣᱟ ᱫᱷᱟᱹᱨᱛᱤ ᱛᱮ ᱦᱮᱡ ᱞᱮᱱᱟ ᱡᱮᱢᱚᱱ ᱠᱟᱹᱭ ᱠᱷᱚᱱ ᱵᱟᱧᱪᱟᱣ ᱠᱚ ᱞᱟᱹᱜᱤᱫ ᱛᱮ᱾ ᱮᱱᱛᱮ ᱠᱟᱹᱭ ᱫᱚ ᱚᱠᱚᱭ ᱠᱚ ᱢᱮᱛᱟᱣ ᱠᱚᱣᱟ? ᱠᱟᱹᱭ ᱫᱚᱠᱚ ᱢᱮᱛᱟᱣ ᱠᱚᱣᱟ ᱚᱠᱚᱭ ᱡᱮ ᱯᱟᱯ ᱠᱟᱫᱟᱭ, ᱩᱱᱠᱩ ᱦᱚᱲ ᱜᱮ ᱠᱟᱹᱭ ᱫᱚᱠᱚ ᱢᱮᱛᱟᱣ ᱠᱚᱣᱟ᱾ ᱚᱱᱟᱛᱮ ᱠᱟᱹᱭ ᱠᱷᱚᱱ ᱵᱟᱧᱪᱟᱣ ᱞᱟᱹᱜᱤᱫ ᱛᱮ ᱮᱠᱪᱩᱭᱮᱞᱤ ᱡᱤᱥᱩ ᱢᱟᱹᱥᱤ ᱜᱮ ᱦᱮᱡ ᱟᱠᱟᱱᱟᱭ ᱱᱚᱣᱟ ᱫᱷᱩᱲᱤ ᱫᱷᱟᱹᱨᱛᱤ ᱛᱮ᱾ ᱥᱚᱱᱟᱛᱚ ᱞᱩᱠᱟᱥᱟᱜ ᱨᱮᱭᱟᱜ ᱵᱷᱟᱹᱜᱤ ᱥᱚᱢᱵᱟᱫ ᱨᱮ 3 ᱦᱟᱹᱴᱤᱧ ᱟᱨ ᱟᱭᱟᱛ ᱫᱚ ᱦᱩᱭᱩᱜ ᱠᱟᱱᱟ 4 ᱠᱷᱚᱱ 5 ᱟᱭᱟᱛ ᱨᱮ, ᱡᱮᱞᱮᱠᱟ ᱟᱭᱥᱟᱭᱟᱥ ᱱᱟᱵᱤᱭᱟᱜ ᱯᱩᱛᱷᱤ ᱨᱮ ᱚᱞ ᱟᱠᱟᱱᱟ, ᱦᱟᱦᱟᱝᱠᱟᱨ ᱨᱮ ᱦᱚᱦᱚᱭᱮᱫ ᱠᱟᱹᱱᱤᱭᱟᱜ ᱟᱲᱟᱝ, ᱯᱨᱚᱵᱷᱩ ᱞᱟᱹᱜᱤᱫ ᱦᱚᱨ ᱛᱮᱭᱟᱨ ᱯᱮ, ᱩᱱᱤᱭᱟᱜ ᱦᱚᱨ ᱠᱚ ᱥᱚᱡᱷᱮ ᱠᱟᱛᱟᱭ ᱯᱮ᱾ ᱢᱤᱫ ᱠᱮ ᱢᱤᱫ ᱵᱩᱨᱩ ᱱᱟᱞᱟ ᱫᱚ ᱵᱟᱛᱟᱣᱜᱼᱟ ᱟᱨ ᱢᱤᱫ ᱠᱮ ᱢᱤᱫ ᱵᱚᱰᱠᱚᱡ ᱫᱚ ᱪᱚᱯᱚᱫᱚᱜᱼᱟ᱾ ᱠᱚᱸᱰᱤᱭᱟ ᱦᱚᱨ ᱠᱚ ᱥᱚᱡᱷᱮᱜᱼᱟ ᱟᱨ ᱦᱟᱲᱪᱟᱫ ᱦᱩᱲᱪᱩᱫ ᱦᱚᱨ ᱫᱚ ᱢᱤᱫ ᱥᱟᱶᱜᱼᱟ ᱟᱨ ᱥᱟᱱᱟᱢ ᱢᱟᱱᱣᱟ ᱡᱟᱹᱛ ᱨᱮᱱ ᱠᱚᱫᱚ ᱤᱥᱚᱨᱟᱜ ᱵᱟᱵᱟᱧᱪᱟᱣ ᱠᱚ ᱧᱮᱞᱟ᱾ ᱛᱚ ᱱᱚᱣᱟ ᱨᱮᱭᱟᱜ ᱢᱟᱱᱮᱢ ᱵᱟᱰᱟᱭ ᱠᱮᱫᱟ? ᱱᱚᱣᱟ ᱨᱮᱭᱟᱜ ᱢᱟᱱᱮ ᱫᱚ ᱠᱟᱱᱟ, ᱱᱚᱣᱟ ᱵᱷᱟᱹᱜᱤ ᱥᱚᱢᱵᱟᱫ ᱨᱮ ᱡᱚᱦᱚᱱᱮ ᱨᱚᱲ ᱞᱮᱫᱟ ᱡᱮ ᱡᱤᱥᱩ ᱢᱟᱹᱥᱤᱭᱟᱜ ᱦᱤᱡᱩᱜ ᱫᱚ, ᱡᱤᱥᱩ ᱢᱟᱹᱥᱤ ᱪᱮᱫ ᱞᱮᱠᱟ ᱦᱤᱡᱩᱜᱼᱟ, ᱚᱱᱟ ᱢᱟᱧ ᱞᱟᱹᱭᱟᱫ ᱢᱮ, ᱢᱮᱱᱠᱷᱟᱱ ᱟᱢ ᱱᱚᱰᱮ ᱯᱩᱨᱟᱹ ᱵᱩᱡᱷᱟᱹᱣ ᱢᱮ ᱡᱮ ᱡᱤᱥᱩ ᱢᱟᱹᱥᱤ ᱦᱤᱡᱩᱜ ᱨᱮᱫᱚ ᱥᱟᱱᱟᱢ ᱠᱟᱹᱭᱟᱱ ᱢᱟᱱᱣᱟ ᱵᱟᱧᱪᱟᱣ ᱠᱚ ᱞᱟᱹᱜᱤᱫ ᱛᱮ ᱦᱤᱡᱩᱜᱼᱟ᱾ ᱮᱱᱛᱮ ᱡᱤᱥᱩ ᱢᱟᱹᱥᱤ ᱫᱚ ᱠᱟᱹᱭᱟᱱ ᱢᱟᱱᱣᱟ ᱠᱚ ᱞᱟᱹᱜᱤᱫ ᱛᱮ ᱦᱮᱡ ᱟᱠᱟᱱᱟ᱾ ᱮᱱᱛᱮ ᱥᱟᱱᱟᱢ ᱢᱤᱫ ᱥᱮᱫ ᱚᱠᱟᱴᱟᱜ ᱵᱟᱝ ᱪᱚᱯᱚᱫᱚᱜ ᱟᱨ ᱚᱠᱟᱴᱟᱜ ᱵᱟᱝ ᱥᱚᱡᱷᱮᱜ, ᱠᱚᱸᱰᱮ ᱠᱚᱸᱰᱮ ᱦᱚᱨ ᱠᱚ ᱵᱟᱝ ᱥᱤᱫᱷᱟᱹ, ᱚᱱᱟ ᱫᱚ ᱩᱱᱤ ᱥᱤᱫᱷᱟᱹ ᱜᱚᱫ ᱠᱟᱜᱼᱟ᱾ ᱚᱱᱟᱛᱮ ᱟᱞᱮ ᱫᱚ ᱢᱚᱱ ᱞᱮ ᱟᱹᱪᱩᱨ ᱠᱮᱫᱟ ᱟᱨ ᱫᱷᱚᱨᱚᱢ ᱫᱚ ᱵᱟᱞᱮ ᱵᱚᱫᱚᱞ ᱠᱟᱫᱟ, ᱢᱮᱱᱠᱷᱟᱱ ᱟᱞᱮ ᱫᱚ ᱥᱤᱨᱤᱯ ᱢᱚᱱ ᱞᱮ ᱟᱹᱪᱩᱨ ᱠᱮᱫᱟ᱾ ᱛᱚ ᱟᱸᱡᱚᱢ ᱠᱮᱫᱟ ᱵᱚᱱ, ᱛᱮᱦᱮᱧᱟᱜ ᱵᱷᱤᱰᱤᱭᱳ ᱫᱚ ᱱᱚᱸᱰᱮ ᱜᱮ ᱛᱟᱦᱮᱸ ᱠᱟᱱᱟ᱾ ᱮᱱᱛᱮ ᱱᱩᱭᱟᱜ ᱵᱟᱵᱚᱛ ᱨᱮ ᱟᱵᱚᱧ ᱞᱟᱹᱭᱟ ᱵᱚᱱ ᱫᱚ ᱯᱩᱨᱟᱹ ᱜᱮ ᱯᱟᱥᱮᱡ ᱵᱚᱱ ᱵᱩᱡᱷᱟᱹᱣ ᱵᱷᱮᱜᱟᱨ ᱠᱮᱫᱟ᱾ ᱟᱨ ᱚᱱᱟ ᱤᱭᱟᱹᱛᱮ ᱤᱧ ᱦᱚᱸᱧ ᱟᱥᱟᱜ ᱠᱟᱱᱟ ᱡᱮᱢᱚᱱ ᱟᱨᱦᱚᱸ ᱫᱟᱨᱟᱭ ᱠᱟᱱᱟ ᱵᱷᱤᱰᱤᱭᱳ ᱨᱮᱵᱚᱱ ᱧᱟᱯᱟᱢᱟ ᱱᱚᱝᱠᱟ ᱜᱮ ᱱᱟᱦᱟᱜ᱾ ᱟᱫᱚ ᱛᱮᱦᱮᱧᱟᱜ ᱵᱷᱤᱰᱤᱭᱳ ᱨᱮ ᱢᱩᱞ ᱩᱫᱽᱫᱮᱥᱥᱚ ᱫᱚ ᱱᱤᱭᱟᱹ ᱜᱮᱧ ᱞᱟᱹᱭ ᱟᱵᱚᱱ ᱠᱟᱱᱟ, ᱡᱮᱢᱚᱱ ᱟᱵᱚᱣᱟᱜ ᱫᱷᱚᱨᱚᱢ ᱨᱮᱜᱮ ᱵᱚᱱ ᱛᱟᱦᱮᱱᱟ ᱠᱮᱴᱮᱡ ᱛᱮ, ᱟᱨ ᱠᱮᱴᱮᱡ ᱨᱮ ᱛᱟᱦᱮᱸ ᱠᱟᱛᱮ ᱜᱮ ᱡᱮᱢᱚᱱ ᱩᱱᱠᱩ ᱞᱟᱹᱜᱤᱫ ᱵᱚᱱ ᱵᱤᱱᱛᱤᱭᱟ ᱟᱨ ᱫᱤᱥᱚᱢ ᱢᱟᱱᱣᱟ ᱠᱚ ᱞᱟᱹᱜᱤᱫ ᱵᱚᱱ ᱵᱤᱱᱛᱤᱭᱟ, ᱡᱮᱢᱚᱱ ᱥᱩᱞᱩᱠ ᱟᱨ ᱥᱟᱱᱛᱤ ᱦᱩᱭᱩᱜ᱾ ᱟᱨ ᱱᱩᱭ ᱨᱚᱲ ᱟᱠᱟᱫ ᱫᱚ ᱤᱠᱟᱹ ᱠᱟᱭᱟ ᱵᱚᱱ, ᱮᱱᱛᱮ ᱡᱟᱣᱜᱮ ᱟᱵᱚ ᱪᱮᱛᱟᱱ ᱨᱮ ᱵᱟᱹᱲᱤᱡ ᱮ ᱨᱚᱲ ᱠᱟᱜ ᱨᱮᱦᱚᱸ ᱮᱱᱛᱮ ᱵᱚᱭᱦᱟ ᱢᱮᱱ ᱠᱟᱛᱮ ᱵᱚᱱ ᱱᱩᱭᱟᱜ ᱨᱚᱲ ᱵᱚᱱ ᱤᱠᱟᱹ ᱠᱟᱛᱟᱭᱟ, ᱟᱨ ᱵᱟᱝᱠᱷᱟᱡ ᱟᱹᱲᱤᱥ ᱵᱚᱱ ᱫᱚᱦᱚᱭᱟ᱾ ᱟᱨ ᱛᱮᱦᱮᱧᱟᱜ ᱵᱷᱤᱰᱤᱭᱳ ᱫᱚ ᱱᱚᱸᱰᱮ ᱜᱮ ᱛᱟᱦᱮᱱ ᱠᱟᱱᱟ, ᱟᱨ ᱫᱟᱨᱟᱭ ᱠᱟᱱᱟ ᱵᱷᱤᱰᱤᱭᱳ ᱨᱮᱵᱚᱱ ᱧᱟᱯᱟᱢ ᱠᱟᱱᱟ᱾ ᱥᱟᱱᱟᱢ ᱠᱚᱜᱮ ᱡᱤᱥᱩ ᱢᱟᱨᱟᱝ᱾